ᱞᱟᱹᱜᱤᱫ ᱛᱟᱱᱠᱷᱟᱣ ᱦᱩᱭᱩᱜ ᱠᱟᱱ ᱛᱟᱦᱮᱸᱫ᱾ ᱵᱚᱭᱦᱟ ᱢᱤᱥᱨᱟ ᱠᱚ, ᱟᱵᱚᱨᱮᱱ ᱱᱩᱠᱩ ᱫᱤᱞᱜᱟᱹᱨᱤᱭᱟᱹ ᱟᱹᱭᱩᱨ ᱠᱚ ᱢᱩᱫᱽᱨᱮ ᱞᱟᱹᱴᱩ ᱵᱚᱭᱦᱟ ᱫᱚ ᱠᱚ ᱥᱟᱵ ᱞᱮᱫᱮ ᱟᱨ ᱥᱟᱵ ᱠᱟᱛᱮ ᱱᱚᱣᱟ ᱡᱟᱭᱜᱟ ᱨᱮᱜᱮ ᱩᱱᱤᱭᱟᱜ ᱡᱤᱣᱤ ᱪᱟᱞᱟᱣ ᱮᱱᱟ, ᱱᱚᱣᱟ ᱫᱟᱨᱮ ᱨᱮᱜᱮ ᱩᱱᱤ ᱫᱚᱠᱚ ᱯᱟᱹᱥᱤ ᱞᱮᱫᱮᱭᱟ᱾ ᱟᱫᱚ ᱛᱮᱦᱮᱧ ᱚᱱᱟ ᱤᱭᱟᱹᱛᱮ ᱱᱚᱣᱟ ᱫᱚ ᱢᱟᱭᱟᱢ ᱜᱩᱦᱟ ᱴᱷᱟᱹᱭ ᱵᱚᱱ ᱢᱮᱛᱟᱜᱼᱟ, ᱥᱟᱹᱦᱤᱫ ᱥᱢᱟᱨᱚᱠ ᱡᱟᱭᱜᱟ ᱵᱚᱱ ᱢᱮᱛᱟᱜᱼᱟ᱾ ᱟᱨ ᱚᱱᱟ ᱤᱭᱟᱹᱛᱮ ᱛᱮᱦᱮᱧ ᱱᱚᱰᱮ ᱵᱚᱱ ᱦᱤᱨᱤᱭᱮᱫ ᱠᱟᱱᱟ, ᱚᱱᱟ ᱤᱭᱟᱹᱛᱮ ᱛᱮᱦᱮᱧ ᱱᱚᱰᱮ ᱵᱚᱱ ᱟᱜᱟ ᱯᱩᱡᱟᱹ ᱟᱨ ᱵᱚᱱ ᱢᱟᱱᱚᱛᱮᱫ ᱠᱟᱱᱟ ᱡᱮ ᱟᱵᱚ ᱚᱱᱟ ᱦᱩᱞ ᱦᱚᱛᱮᱛᱮ ᱟᱵᱚᱣᱟᱜ ᱡᱟᱹᱛ ᱨᱩᱠᱷᱤᱭᱟᱹᱣ ᱠᱟᱱᱟ, ᱟᱵᱚᱣᱟᱜ ᱡᱟᱭᱜᱟ ᱨᱩᱠᱷᱤᱭᱟᱹᱣ ᱠᱟᱱᱟ, ᱟᱵᱚᱣᱟᱜ ᱥᱚᱢᱟᱡᱽ ᱨᱩᱠᱷᱤᱭᱟᱹᱣ ᱠᱟᱱᱟ᱾ ᱟᱨ ᱟᱵᱚ ᱱᱤᱛ ᱚᱱᱟ ᱨᱩᱠᱷᱤᱭᱟᱹ ᱦᱮᱱᱟᱜ, ᱨᱩᱠᱷᱤᱭᱟᱹᱭᱮᱱ ᱛᱮ ᱱᱤᱛ ᱟᱵᱚ ᱚᱱᱟ ᱨᱮᱭᱟᱜ ᱡᱚ ᱵᱚᱱ ᱡᱚᱡᱚᱢ ᱠᱟᱱᱟ, ᱚᱱᱟ ᱨᱮᱭᱟᱜ ᱡᱚ ᱵᱚᱱ, ᱡᱚ ᱨᱮᱭᱟᱜ ᱨᱚᱥ ᱵᱚᱱ ᱧᱩᱧᱩ ᱠᱟᱱᱟ᱾ ᱜᱚᱴᱟ ᱵᱷᱟᱨᱚᱛ ᱥᱤᱫᱩ ᱠᱟᱹᱱᱦᱩ ᱦᱩᱞ ᱵᱟᱹᱭᱥᱤ ᱫᱩᱢᱠᱟ ᱨᱮᱱ ᱥᱚᱪᱤᱵᱽ ᱠᱟᱱ ᱛᱟᱵᱚᱱᱟᱭ ᱟᱨ ᱟᱹᱰᱤ ᱫᱟᱢᱟᱱ ᱠᱟᱛᱷᱟ ᱠᱚᱭ ᱞᱟᱹᱭᱟᱫ ᱵᱚᱱᱟ᱾ ᱡᱚᱦᱟᱨ ᱜᱮ, ᱤᱧ ᱫᱚ ᱰᱚᱠᱴᱚᱨ ᱢᱚᱦᱮᱥᱣᱚᱨ ᱦᱮᱢᱵᱨᱚᱢ ᱟᱨ ᱤᱧ ᱫᱩᱧ ᱦᱮᱡ ᱟᱠᱟᱱᱟ ᱳᱭᱮᱥᱴ ᱵᱮᱝᱜᱚᱞ ᱯᱚᱱᱚᱛ ᱠᱷᱚᱱ, ᱡᱟᱦᱟᱸ ᱫᱚ ᱯᱩᱨᱩᱞᱤᱭᱟᱹ ᱡᱮᱞᱟ᱾ ᱟᱫᱚ ᱤᱧᱟᱹᱜ ᱢᱮᱱ ᱨᱮᱱᱟᱜ ᱫᱚ ᱱᱟᱦᱟᱜ ᱱᱤᱛᱚᱜ ᱡᱟᱦᱟᱸ ᱵᱚᱱ ᱵᱚᱨᱛᱚᱢᱟᱱ ᱯᱚᱨᱤᱥᱛᱷᱤᱛᱤ ᱡᱟᱦᱟᱸ ᱪᱟᱞᱟᱜ ᱠᱟᱱ ᱫᱚ ᱟᱨ ᱪᱮᱫ ᱪᱚᱝ, ᱢᱮᱱᱮᱫ ᱫᱚ ᱟᱵᱚᱨᱮᱱ ᱡᱟᱦᱟᱸᱭ ᱵᱤᱨ ᱵᱟᱱᱴᱟ ᱠᱚ ᱡᱟᱦᱟᱸ ᱞᱟᱹᱜᱤᱫ ᱛᱮᱠᱚ ᱦᱩᱞ ᱞᱮᱫ ᱛᱟᱵᱚᱱᱟ ᱟᱨ ᱪᱮᱫ ᱪᱚᱝ, ᱱᱤᱛᱚᱜ ᱧᱮᱞᱚᱜ ᱠᱟᱱᱟ ᱟᱵᱚᱨᱮᱱ ᱥᱟᱱᱛᱟᱲ ᱠᱚ ᱥᱮ ᱟᱵᱚ ᱟᱹᱫᱤᱵᱟᱹᱥᱤ ᱠᱚ ᱥᱟᱱᱟᱢ ᱜᱮ ᱚᱱᱠᱟᱱ ᱚᱵᱚᱥᱛᱷᱟ ᱨᱮᱜᱮ ᱢᱮᱱᱟᱜ ᱵᱚᱱᱟ ᱟᱨ ᱪᱮᱫ ᱪᱚᱝ᱾ ᱫᱮᱥ ᱥᱟᱫᱷᱤᱱ ᱟᱠᱟᱱᱟ, ᱢᱮᱱᱠᱷᱟᱱ ᱟᱵᱚ ᱫᱚ ᱱᱤᱛᱚᱜ ᱦᱚᱸ ᱞᱟᱹᱭ ᱜᱟᱱᱚᱜᱼᱟ ᱯᱚᱨᱟᱫᱷᱤᱱ ᱨᱮᱜᱮ ᱢᱮᱱᱟᱜ ᱵᱚᱱᱟ᱾ ᱚᱠᱟ ᱞᱮᱠᱟ? ᱢᱟᱱᱮ ᱩᱱ ᱚᱠᱛᱮ ᱡᱟᱦᱟᱸ ᱞᱮᱠᱟ ᱠᱚ ᱨᱚᱰᱚᱡ ᱠᱚᱪᱞᱚᱱᱮᱫ ᱵᱚᱱ ᱛᱟᱦᱮᱸᱫ, ᱱᱤᱛᱚᱜ ᱦᱚᱸ ᱚᱱᱠᱟ ᱜᱮᱠᱚ ᱨᱚᱰᱚᱡ ᱠᱚᱪᱞᱚᱱᱮᱫ ᱵᱚᱱᱟ᱾ ᱟᱫᱚ ᱚᱱᱟᱛᱮ ᱱᱚᱣᱟ ᱨᱮᱱᱟᱜ ᱨᱟᱥᱛᱟ ᱫᱚ ᱟᱵᱚᱣᱟᱜ ᱢᱤᱫᱴᱟᱝ ᱜᱮ ᱢᱮᱱᱟᱜᱼᱟ᱾ ᱱᱤᱛᱚᱜ ᱫᱚ ᱟᱵᱚᱣᱟᱜ ᱡᱟᱦᱟᱸ ᱢᱟᱨᱟᱝ ᱦᱟᱛᱤᱭᱟᱨ, ᱚᱞᱚᱜ ᱯᱟᱲᱦᱟᱜ ᱛᱮ ᱞᱟᱦᱟᱜ ᱞᱟᱜᱟᱣ ᱵᱚᱱᱟ᱾ ᱚᱞᱚᱜ ᱯᱟᱲᱦᱟᱜ ᱛᱮ ᱞᱟᱦᱟ ᱵᱟᱝᱵᱚᱱ ᱫᱟᱲᱮᱭᱟᱜ ᱞᱮᱠᱷᱟᱱ ᱫᱚ ᱟᱵᱚᱣᱟᱜ ᱡᱟᱦᱟᱸ ᱡᱟᱦᱟᱸ ᱡᱟᱭᱜᱟ ᱨᱮ ᱡᱟᱦᱟᱸ ᱞᱮᱠᱟ ᱠᱟᱛᱮᱫ ᱟᱵᱚᱣᱟᱜ ᱡᱟᱦᱟᱸ ᱢᱟᱱᱮ ᱟᱵᱚᱣᱟᱜ ᱡᱟᱦᱟᱸ ᱡᱩᱲᱩ ᱠᱚ ᱢᱮᱱᱟᱜ ᱫᱚ, ᱡᱟᱦᱟᱸ ᱠᱟᱛᱮ ᱵᱚᱱ ᱟᱫᱟᱭ ᱫᱟᱲᱮᱭᱟᱜᱼᱟ, ᱚᱱᱟ ᱠᱚ ᱮᱱᱛᱮ ᱚᱱᱟ ᱠᱚ ᱡᱟᱭᱜᱟ ᱨᱮ ᱚᱱᱠᱟ ᱠᱟᱛᱮ ᱵᱚᱱ ᱥᱮᱴᱮᱨ ᱫᱟᱲᱮᱭᱟᱜᱼᱟ᱾ ᱵᱟᱝᱠᱷᱟᱱ ᱟᱵᱚᱣᱟᱜ ᱡᱟᱦᱟᱸ ᱱᱤᱛᱚᱜ ᱯᱚᱨᱤᱥᱛᱷᱤᱛᱤ ᱛᱤᱸᱜᱩ ᱟᱠᱟᱱᱟ, ᱥᱟᱱᱟᱢᱟᱜ ᱢᱮᱱᱟᱜ ᱨᱮᱦᱚᱸ ᱟᱥᱛᱮ ᱟᱥᱛᱮ ᱟᱫ ᱪᱟᱵᱟᱜ ᱠᱟᱱ ᱛᱟᱵᱚᱱᱟ᱾ ᱟᱫᱚ ᱱᱚᱣᱟ ᱠᱚᱜᱮᱧ ᱞᱟᱹᱭᱟ᱾ ᱟᱨ ᱡᱟᱦᱟᱸ ᱛᱤᱱᱟᱹᱜ ᱯᱮ ᱡᱟᱣᱨᱟ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱚᱰ ᱡᱚᱦᱟᱨ᱾ ᱢᱟ ᱛᱚᱵᱮ ᱱᱚᱣᱟ ᱠᱟᱛᱷᱟ ᱞᱟᱹᱭ ᱠᱟᱛᱮ ᱜᱤᱧ ᱢᱩᱪᱟᱹᱫᱮᱜᱼᱟ᱾ ᱥᱤᱫᱩ ᱠᱟᱹᱱᱦᱩ ᱡᱤᱛᱠᱟᱹᱨ᱾